ᱮᱱᱴᱨᱤ ᱦᱚᱪᱚᱭ ᱞᱟᱹᱜᱤᱫ ᱛᱮᱜᱮ ᱦᱟᱸᱜ ᱯᱩᱨᱟᱹ ᱥᱚᱲᱚᱡᱚᱱᱛᱨᱚ᱾ ᱱᱩᱠᱩ ᱵᱚᱱ ᱞᱚᱵ ᱠᱮᱫ ᱠᱚ ᱠᱷᱟᱱ ᱦᱟᱸᱜ ᱡᱷᱚᱛᱚ ᱠᱚᱵᱽᱡᱟ ᱛᱮᱵᱚᱱ ᱟᱹᱜᱩ ᱠᱮᱫ ᱠᱚᱣᱟ᱾ ᱟᱹᱜᱩ ᱠᱮᱫ ᱠᱚᱣᱟ᱾ ᱟᱠᱚᱣᱟᱜ ᱩᱫᱽᱫᱮᱥᱥᱚ ᱡᱮ ᱟᱠᱚᱣᱟᱜ ᱫᱤᱢᱟᱜᱽ ᱪᱮᱫ ᱮᱱᱮᱡ ᱠᱟᱱᱟ, ᱟᱠᱚᱣᱟᱜ ᱫᱤᱢᱟᱜᱽ ᱤᱱᱠᱩᱣᱟᱨᱤ ᱫᱚᱨᱠᱟᱨ ᱟᱵᱚ᱾ ᱟᱨ ᱫᱤᱢᱟᱜᱽ ᱤᱱᱠᱩᱣᱟᱨᱤ ᱵᱟᱵᱚᱱ ᱵᱟᱲᱟᱭᱟ᱾ ᱟᱵᱚ ᱵᱚᱱ ᱵᱟᱲᱟᱭᱟ ᱡᱷᱚᱛᱚ ᱜᱮᱛᱚ ᱵᱮᱥ ᱦᱚᱲ ᱠᱟᱱᱟᱭ᱾ ᱤᱧ ᱪᱮᱫ ᱞᱮᱠᱟᱱ ᱦᱚᱲ ᱠᱟᱱᱟ ᱟᱯᱮ ᱵᱟᱯᱮ ᱵᱟᱲᱟᱭ ᱠᱟᱱᱟ᱾ ᱦᱟᱹᱱᱤ ᱪᱮᱫ ᱞᱮᱠᱟᱱ ᱦᱚᱲ ᱠᱟᱱᱟ ᱵᱟᱯᱮ ᱵᱟᱲᱟᱭ ᱠᱟᱫᱮ᱾ ᱠᱤᱱᱛᱩ ᱟᱡᱟᱜ ᱫᱤᱢᱟᱜᱽ ᱨᱮ ᱪᱮᱫ ᱪᱟᱹᱞᱩᱜ ᱠᱟᱱᱟ, ᱚᱱᱟ ᱟᱵᱚ ᱤᱱᱠᱩᱣᱟᱨᱤ ᱫᱚᱨᱠᱟᱨ᱾ ᱛᱚᱵᱮ ᱥᱮ ᱟᱵᱚ ᱢᱤᱫᱴᱟᱝ ᱨᱟᱡᱽ ᱵᱚᱱ ᱜᱚᱴᱷᱚᱱ ᱫᱟᱲᱮᱭᱟᱜᱼᱟ᱾ ᱚᱱᱟ ᱡᱤᱱᱤᱥᱴᱟ ᱰᱤᱵᱤ ᱵᱮᱥᱨᱟ ᱡᱮᱛᱮ ᱵᱮᱲᱮ ᱟᱥᱮᱠᱟ ᱚᱯᱷᱤᱥ ᱨᱮ ᱢᱤᱴᱤᱝ ᱦᱩᱭ ᱞᱮᱱᱟ 2018 ᱨᱮ, 17 ᱨᱮ, ᱚᱠᱟ ᱦᱤᱞᱳᱜ ᱞᱮ ᱪᱟᱞᱟᱜ ᱠᱟᱱᱟ, ᱯᱩᱨᱟᱹ ᱱᱚᱝᱠᱟ ᱥᱤᱛᱩᱝ᱾ ᱜᱷᱟᱹᱴᱤ ᱞᱮ ᱨᱟᱠᱟᱵ ᱠᱮᱜᱼᱟ, ᱴᱟᱴᱠᱟ ᱨᱤᱢᱤᱞ᱾ ᱚᱸᱰᱮ ᱠᱩᱸᱫᱩᱲᱤᱭᱟᱹ ᱵᱟᱹᱱᱩᱜ, ᱚᱱᱮ ᱵᱤᱥᱚᱭ ᱦᱟᱱᱟ ᱫᱷᱟᱨᱮ᱾ ᱠᱩᱸᱫᱩᱲᱤᱭᱟᱹ ᱞᱮ ᱥᱮᱴᱮᱨ ᱠᱟᱱᱟ, ᱥᱮ ᱫᱟᱜ ᱠᱮᱫ, ᱫᱟᱜ ᱠᱮᱫ ᱥᱚᱠᱛᱚ᱾ ᱥᱚᱠᱛᱚ ᱫᱟᱜ ᱮ ᱮᱦᱚᱵ ᱠᱮᱫ, ᱤᱱᱠᱟᱹ ᱫᱟᱜ ᱫᱟᱜ ᱛᱮᱞᱮ ᱞᱟᱜᱟ ᱠᱮᱜᱼᱟ ᱜᱟᱹᱰᱤ᱾ ᱥᱮᱴᱮᱨ ᱮᱱᱟᱞᱮ ᱫᱟᱜ ᱫᱟᱜ ᱛᱮ᱾ ᱟᱥᱮᱠᱟ ᱚᱯᱷᱤᱥ ᱩᱱ ᱡᱚᱠᱷᱟᱜ ᱫᱚ, ᱱᱤᱛᱚᱜ ᱥᱮᱠᱨᱮᱴᱟᱨᱤ ᱡᱤᱛᱮᱱ ᱢᱮᱱᱟᱭ ᱫᱚ, ᱩᱱᱤ ᱤᱧ ᱴᱷᱮᱱ ᱜᱮ ᱛᱟᱦᱮᱸ, ᱟᱞᱮ ᱥᱟᱞᱟᱜ ᱜᱮ ᱛᱟᱦᱮᱸ ᱠᱟᱱᱟᱭ᱾ ᱟᱨ ᱩᱱᱤ ᱤᱫᱤ ᱠᱟᱛᱮᱫ ᱦᱚᱸ ᱚᱱᱮ ᱟᱹᱰᱤᱜᱟᱱ ᱠᱮᱥ ᱮ ᱮᱢᱟᱫ ᱞᱤᱧ ᱛᱟᱦᱮᱸ ᱡᱚᱜ, ᱚᱱᱮ ᱪᱮᱫ ᱠᱚ ᱢᱮᱛᱟᱜᱼᱟ, ᱚᱱᱟ ᱡᱷᱚᱨᱟᱰᱤᱦᱤ ᱨᱮ ᱡᱚ ᱢᱤᱫᱴᱟᱝ ᱢᱩᱸᱰᱟᱹ ᱠᱚ ᱫᱟᱞ ᱞᱮᱫᱮ ᱛᱟᱦᱮᱸ ᱡᱚᱜ, ᱥᱟᱦᱟᱱ ᱯᱟᱛᱲᱟᱜ ᱟᱛᱮ ᱡᱚ GRPF, ᱚᱱᱟ ᱥᱟᱦᱟᱱ ᱯᱟᱛᱲᱟᱜ ᱟᱨ ᱟᱡᱟᱜ ᱫᱮᱭᱟ ᱨᱮ ᱫᱚᱦᱚ ᱠᱟᱛᱮᱫ ᱢᱤᱫ ᱦᱚᱲ ᱫᱮᱡ ᱠᱟᱛᱮᱫ ᱵᱟᱨ ᱦᱚᱲ ᱱᱚᱝᱠᱟ ᱛᱮᱠᱤᱱ ᱜᱚᱦᱚᱲ ᱞᱟᱜ᱾ ᱜᱚᱦᱚᱲ ᱞᱟᱜ᱾ ᱦᱳᱭ, ᱚᱱᱟ ᱠᱮᱥ ᱠᱚ᱾ ᱛᱟᱨᱯᱚᱨᱮ ᱱᱚᱰᱮ ᱠᱷᱚᱱ ᱴᱷᱟᱹᱠᱨᱟᱹ ᱵᱟᱹᱵᱩ ᱛᱟᱹᱞᱤᱧ ᱪᱟᱞᱟᱣᱱᱟ, ᱚᱴᱳᱱᱚᱢᱟᱥ ᱠᱚᱞᱮᱡᱽ ᱞᱮᱠᱪᱟᱨ᱾ ᱚᱱᱛᱮ ᱞᱤᱧ ᱪᱟᱞᱟᱣ ᱱᱟᱞᱤᱧ ᱛᱤᱨᱤᱝ ᱛᱷᱟᱱᱟ, ᱟᱠᱚ ᱛᱷᱟᱱᱟ ᱯᱟᱲᱟᱜ ᱠᱟᱱᱟ ᱛᱤᱨᱤᱝ᱾ ᱛᱤᱨᱤᱝ ᱛᱷᱟᱱᱟ ᱪᱟᱞᱟᱣ ᱦᱩᱭᱱᱟ, ᱛᱟᱨᱯᱚᱨ ᱪᱟᱞᱟᱣ ᱠᱟᱛᱮ FIR ᱫᱚᱨᱡᱽ ᱠᱮᱜᱼᱟ ᱞᱤᱧ, ᱢᱟᱱᱮ ᱟᱨᱮᱥᱴ ᱦᱚᱪᱚ ᱞᱮᱫᱮᱭᱟᱞᱮ GRP᱾ ᱛᱟᱨᱯᱚᱨᱮ ᱚᱸᱰᱮ ᱥᱟᱨᱚ ᱨᱮᱱᱟᱜ ᱜᱷᱚᱴᱮᱞᱟ ᱚᱱᱛᱮ᱾ ᱠᱟᱭᱫᱟ ᱵᱟᱠᱚ ᱵᱟᱲᱟᱭ ᱛᱟᱦᱮᱸ ᱡᱮ ᱩᱱ ᱡᱚᱠᱷᱟᱜ ᱱᱩᱠᱩ ᱠᱚ ᱪᱤᱞᱤ ᱦᱚᱸ᱾ ᱠᱟᱭᱫᱟ ᱪᱮᱫ ᱞᱮᱠᱟᱨᱮ, ᱢᱟᱱᱮ ᱠᱟᱭᱫᱟᱢ ᱵᱟᱲᱟᱭ ᱨᱮᱥᱮᱫ ᱩᱱᱤ ᱫᱚᱢ ᱡᱚᱵᱚᱫᱮᱭᱟ᱾ ᱥᱟᱨᱚ ᱠᱚ ᱵᱟᱹᱫᱽ ᱨᱮᱱᱟᱜ ᱥᱤᱫᱷᱟᱹ ᱩᱱᱤ ᱡᱤᱛᱮᱱ ᱢᱮᱱᱫᱟ, ᱟᱢ ᱥᱤᱫᱷᱟᱹ ᱜᱟᱹᱰᱤᱢ ᱛᱤᱸᱜᱩᱭᱟ ᱥᱟᱨᱚ ᱵᱚᱥ, ᱥᱟᱨᱚ ᱜᱟᱹᱰᱤ, ᱟᱨ ᱡᱮᱛᱮ ᱪᱟᱹᱥᱤ ᱦᱚᱦᱚ ᱟᱠᱚ ᱢᱮ ᱟᱨ ᱡᱷᱚᱛᱚ ᱦᱟᱹᱴᱤᱧ ᱟᱠᱚ ᱢᱮᱛᱟ ᱫᱤᱧ᱾ ᱦᱮᱸ᱾ ᱟᱨ ᱯᱟᱹᱣᱨᱟᱹ ᱵᱷᱟᱹᱴᱤ ᱛᱟᱦᱮᱸ ᱠᱟᱱᱟ, ᱩᱱᱠᱩ ᱟᱥᱠᱟ ᱤᱭᱟᱹ ᱵᱟᱞᱟ, ᱯᱚᱠᱮᱴ ᱵᱟᱞᱟ, ᱥᱤᱫᱷᱟᱹ ᱥᱮᱸᱜᱮᱞᱟᱜ ᱯᱮ ᱥᱚᱢᱚᱭ᱾ ᱡᱟ ᱦᱩᱭᱩᱜ ᱫᱮᱠᱷᱟ ᱡᱟᱵᱮ᱾ ᱦᱮᱸ᱾ ᱚᱸᱰᱮ ᱠᱷᱚᱱ ᱚᱱᱛᱮ ᱢᱟᱱᱮ ᱠᱚ ᱤᱭᱟᱹᱭᱮᱱᱟ᱾ ᱡᱟ ᱦᱩᱭᱩᱜᱼᱟ ᱫᱮᱠᱷᱟ ᱡᱟᱵᱮ᱾ ᱛᱷᱟᱱᱟ ᱨᱮ ᱢᱟᱲᱟᱝ ᱮᱢ ᱢᱮ, ᱱᱚᱣᱟ ᱢᱟ ᱵᱷᱟᱴᱤ ᱱᱤᱱᱟᱹᱜ ᱫᱤᱱ ᱵᱷᱤᱛᱨᱤ ᱨᱮ ᱡᱩᱫᱤ ᱵᱟᱯᱮ ᱤᱭᱟᱹᱭᱟ, ᱯᱟᱵᱽᱞᱤᱠ ᱞᱮ ᱛᱟᱲᱟᱜ ᱠᱟᱱᱟ᱾ ᱢᱟᱲᱟᱝ ᱤᱱᱯᱷᱚᱨᱢᱮᱥᱚᱱ ᱮᱢᱟ ᱠᱚᱯᱮ, ᱛᱟᱨᱯᱚᱨᱮ ᱪᱮᱫᱟᱜ? ᱟᱞᱮ ᱞᱮ ᱮᱢ ᱟᱠᱟᱜᱼᱟ᱾ ᱟᱨ ᱚᱱᱟ ᱦᱚᱸ ᱚᱞ ᱯᱮ, ᱡᱟᱦᱟᱸ ᱠᱤᱪᱷᱩ ᱡᱩᱫᱤ ᱱᱚᱰᱮ ᱜᱷᱚᱴᱚᱱᱟ ᱜᱷᱚᱴᱟᱜᱼᱟ, ᱫᱩᱨᱜᱷᱚᱴᱚᱱᱟ, ᱥᱚᱨᱠᱟᱨ ᱫᱟᱭᱤ ᱛᱟᱦᱮᱱᱟ, ᱚᱱᱟ ᱦᱚᱸ ᱚᱞ ᱠᱟᱜ ᱯᱮ᱾ ᱠᱟᱭᱫᱟᱭᱮᱭᱟ ᱵᱤᱱ ᱥᱮ ᱩᱱᱤ ᱡᱤᱱᱤᱥᱴᱟ᱾ ᱟᱹᱵᱤᱱ ᱵᱟᱹᱵᱤᱱ ᱠᱟᱭᱫᱟ ᱞᱮᱠᱷᱟᱱ ᱩᱱᱤ ᱦᱚᱲ ᱫᱚ ᱵᱟᱹᱵᱤᱱ ᱡᱚᱵᱚᱛ ᱫᱟᱲᱮᱭᱟᱭᱟ᱾ ᱟᱨ ᱠᱮᱥ ᱨᱮᱦᱚᱸ ᱵᱤᱱ ᱫᱟᱲᱮᱭᱟᱜᱼᱟ, ᱟᱹᱜᱤᱭᱟ ᱫᱮᱠᱷᱩᱱ᱾ ᱟᱞᱮ ᱱᱚᱣᱟ ᱧᱩ ᱠᱟᱛᱮᱫ ᱟᱞᱮ ᱫᱮᱥᱤ ᱯᱟᱹᱣᱨᱟᱹ ᱧᱩ ᱛᱮ ᱦᱚᱲ ᱛᱤᱱᱟᱹᱜ ᱮ ᱠᱷᱟᱨᱟᱯᱚᱜ ᱠᱟᱱᱟ, ᱟᱨ ᱯᱚᱠᱮᱴ ᱯᱟᱹᱣᱨᱟᱹ ᱧᱩ ᱛᱮ ᱪᱮᱫ ᱮ ᱪᱤᱠᱟᱹᱜ ᱠᱟᱱᱟ᱾ ᱱᱩᱭ ᱵᱟᱵᱟ ᱦᱚᱲ ᱛᱟᱠᱚ ᱱᱩᱠᱩ, ᱱᱩᱠᱩᱣᱟᱜ ᱪᱮᱦᱨᱟ ᱧᱮᱞ ᱯᱮ, ᱩᱱᱟᱹᱝ ᱵᱚᱨᱥᱚ ᱦᱩᱭᱱᱟ᱾ ᱟᱨ ᱱᱮᱛᱟᱨ ᱨᱮᱱ ᱠᱚᱲᱟ ᱜᱤᱫᱽᱨᱟᱹ ᱠᱚ ᱡᱚ ᱠᱚ ᱧᱩᱭᱮᱫᱼᱟ, ᱩᱱᱠᱩᱣᱟᱜ ᱪᱮᱦᱨᱟ ᱧᱮᱞ ᱯᱮ, ᱪᱮᱫ ᱠᱚ ᱪᱤᱠᱟᱹ ᱟᱠᱟᱱᱟ᱾ ᱛᱚ ᱟᱯᱮ ᱫᱚ ᱟᱞᱮ ᱜᱚᱡ ᱞᱟᱹᱜᱤᱫ ᱜᱮ ᱱᱚᱰᱮ ᱯᱮ ᱵᱷᱟᱹᱴᱤ ᱟᱠᱟᱜᱼᱟ᱾ ᱟᱞᱮᱭᱟᱜ ᱯᱟᱹᱣᱨᱟᱹ ᱛᱮᱢᱟ ᱵᱟᱞᱮ ᱜᱩᱡᱩᱜ ᱠᱟᱱᱟ ᱠᱤ ᱱᱟᱯᱟᱭ ᱜᱮᱞᱮ ᱛᱟᱦᱮᱱ ᱠᱟᱱᱟ᱾ ᱟᱨ ᱯᱷᱚᱨᱮᱱ ᱞᱤᱠᱚᱨ ᱢᱟ ᱟᱨᱦᱚᱸ ᱠᱷᱟᱨᱟᱯ᱾ ᱩᱱᱠᱩ ᱫᱚ ᱟᱨᱚ ᱠᱮᱢᱤᱠᱮᱞ ᱠᱚ ᱚᱱᱠᱟ ᱟᱹᱰᱤ ᱜᱟᱱ ᱚᱱᱟ ᱮᱨᱤᱭᱟ ᱨᱮᱦᱚᱸ ᱠᱟᱹᱢᱤ ᱠᱟᱱᱟ᱾ ᱛᱟᱨᱯᱚᱨᱮ ᱥᱟᱨᱚᱥᱠᱚᱬᱟ ᱡᱚᱴᱮ ᱦᱟᱸᱥᱫᱟ ᱯᱮ ᱴᱷᱤᱠᱟᱹᱭᱟ? ᱦᱮᱸ, ᱡᱚᱴᱮ ᱦᱟᱸᱥᱫᱟ ᱨᱮᱦᱚᱸ ᱪᱤᱱᱦᱟᱹᱯ ᱢᱮᱱᱟᱜ ᱠᱚᱣᱟ᱾ ᱚᱱᱟ ᱠᱚ ᱛᱟᱦᱞᱮ ᱵᱞᱚᱠ ᱠᱟᱱ ᱫᱚ᱾ ᱦᱮᱸ, ᱢᱤᱫᱴᱟᱝ ᱵᱞᱚᱠ ᱠᱟᱱᱟ᱾ ᱢᱤᱫᱴᱟᱝ ᱵᱞᱚᱠ ᱠᱟᱱᱟ᱾ ᱟᱨ ᱟᱞᱮᱭᱟᱜ ᱦᱤᱡᱩᱜ ᱥᱮᱱᱚᱜ ᱫᱚ ᱱᱟᱜ ᱡᱚᱴᱮ ᱦᱟᱸᱥᱫᱟ ᱛᱮᱜᱮ᱾ ᱥᱮ ᱚᱱᱟ ᱠᱚᱨᱮ ᱱᱤᱛᱚᱜ ᱡᱮ ᱟᱵᱚᱣᱟᱜ ᱚᱫᱷᱤᱠᱟᱨ, ᱚᱫᱷᱤᱠᱟᱨ ᱞᱟᱹᱜᱤᱫ ᱞᱟᱹᱲᱦᱟᱹᱭ ᱪᱟᱹᱞᱩ ᱟᱠᱟᱱᱟ᱾ ᱚᱱᱟᱛᱮ ᱟᱵᱚ ᱡᱮ ᱟᱜᱼᱥᱟᱨ ᱠᱟᱹᱯᱤ ᱛᱮ ᱞᱟᱹᱲᱦᱟᱹᱭ, ᱚᱱᱟ ᱫᱚ ᱠᱷᱟᱹᱞᱤ ᱫᱚᱦᱚ ᱠᱟᱜᱼᱟ ᱵᱚᱱ ᱚᱲᱟᱜ ᱨᱮ, ᱫᱚᱨᱠᱟᱨ ᱡᱟᱹᱱᱤ ᱚᱱᱟ ᱫᱚ ᱵᱮᱵᱚᱦᱟᱨᱚᱜᱼᱟ᱾ ᱠᱤᱱᱛᱩ ᱢᱟᱲᱟᱝ ᱫᱚ ᱟᱵᱚ ᱚᱠᱟ ᱞᱮᱠᱟ ᱞᱟᱹᱲᱦᱟᱹᱭ ᱫᱚᱨᱠᱟᱨ, ᱱᱮᱪᱲᱮ ᱱᱮᱪᱲᱮ ᱞᱟᱹᱲᱦᱟᱹᱭ ᱱᱚᱰᱮ ᱫᱚ ᱫᱚᱨᱠᱟᱨ᱾ ᱨᱟᱹᱜᱤ ᱫᱚ ᱵᱟᱭ ᱠᱟᱹᱢᱤᱭᱟ᱾ ᱫᱮ ᱢᱮᱱ ᱜᱚᱫ ᱠᱮᱫ ᱫᱟᱞ ᱜᱚᱫᱮᱞ, ᱚᱱᱟ ᱦᱚᱸ ᱵᱟᱝ, ᱱᱮᱪᱲᱮ᱾ ᱛᱚᱵᱮ ᱮᱱᱟ ᱩᱱᱠᱩ ᱵᱚᱱ ᱠᱚᱵᱽᱡᱟ ᱫᱟᱲᱮᱭᱟᱠᱚ, ᱡᱟᱦᱟᱸ ᱠᱚ ᱢᱮᱛᱟᱜ ᱠᱟᱱᱟ ᱚᱦᱤᱝᱥᱟ᱾ ᱫᱩᱞᱟᱹ ᱵᱟᱹᱧ ᱵᱷᱮᱡᱟ ᱠᱮᱫᱮᱭᱟ, ᱜᱚᱢᱠᱮ ᱪᱮᱫ ᱠᱚ ᱢᱮᱱᱟ, ᱱᱚᱝᱠᱟ ᱢᱮᱱ ᱵᱤᱱ, ᱱᱚᱣᱟ ᱠᱟᱹᱢᱤ ᱵᱤᱱ, ᱱᱚᱣᱟ ᱥᱴᱟᱭᱤᱞ ᱛᱮ ᱪᱟᱞᱟᱜ ᱵᱤᱱ, ᱦᱮᱸ᱾ ᱦᱟᱱᱠᱩ ᱢᱟᱠᱚ ᱵᱚᱛᱚᱨᱮᱱᱟ, ᱢᱮᱱᱟ ᱫᱩᱞᱟᱹ ᱵᱟᱹᱵᱩ ᱠᱚ ᱟᱨᱮᱥᱴᱟ, ᱢᱮᱱᱟ ᱵᱟᱠᱚ ᱟᱨᱮᱥᱴᱟ, ᱵᱟᱠᱚ ᱡᱚᱴᱮᱫ ᱤᱧ ᱢᱮᱛᱟᱭ ᱠᱟᱱᱟ, ᱦᱮᱸ᱾ ᱠᱟᱹᱢᱤ ᱜᱟᱱ ᱮᱱᱟ᱾ ᱦᱮᱸ᱾ ᱤᱧ ᱡᱩᱫᱤ ᱟᱯᱮ ᱚᱸᱰᱮ ᱛᱟᱦᱮᱱ, ᱤᱧ ᱢᱤᱫᱴᱟᱝ ᱠᱚᱲᱟᱭ ᱪᱟᱞᱟᱜ ᱛᱤᱧᱟ, ᱩᱱᱤ ᱠᱷᱟᱱ ᱜᱮ ᱡᱚᱛᱚᱭ ᱠᱚᱱᱴᱨᱳᱞ ᱜᱚᱫ ᱠᱟᱠᱚᱣᱟ᱾ ᱩᱱᱠᱩ ᱯᱟᱨᱥᱚᱱᱟᱞ ᱚᱠᱚᱭ, ᱱᱚᱣᱟ ᱫᱚ, ᱱᱚᱣᱟ ᱠᱚᱢᱤᱴᱤ ᱨᱮ ᱢᱟᱱᱮ ᱡᱤᱵᱚᱱ ᱥᱟᱨᱟ ᱢᱟᱱᱮ ᱤᱧ ᱟᱹᱫᱤᱵᱟᱹᱥᱤ ᱞᱟᱹᱜᱤᱫ ᱤᱧ ᱠᱟᱹᱢᱤᱭᱟ, ᱚᱱᱠᱟᱱ ᱦᱚᱲ ᱚᱱᱟ ᱫᱚᱞᱮ ᱴᱤᱪᱮᱫ ᱠᱚᱣᱟ᱾ ᱟᱨ ᱡᱷᱚᱛᱚ ᱜᱮᱞᱮ ᱴᱤᱪᱤᱝ ᱞᱮ ᱮᱢᱟ ᱠᱚ ᱠᱟᱱ ᱛᱟᱦᱮᱸ ᱡᱚᱜ, ᱠᱤ ᱛᱟᱞᱟᱨᱮ ᱟᱹᱰᱤ ᱜᱟᱱ ᱯᱷᱟᱭᱫᱟᱵᱟᱫᱤᱭᱮᱱᱟ ᱠᱚ᱾ ᱚᱱᱟ ᱠᱷᱟᱹᱛᱤᱨ ᱚᱱᱟ ᱫᱚᱞᱮ ᱠᱚᱱᱴᱨᱳᱞ ᱟᱠᱟᱫᱟ᱾ ᱯᱷᱟᱭᱫᱟᱵᱟᱫᱤ ᱢᱚᱛᱞᱚᱵ ᱡᱮᱛᱠᱤ ᱵᱤ ᱡᱟᱢᱨᱟ ᱜᱟᱰᱟ ᱨᱮᱱᱟᱜ ᱜᱷᱟᱴ ᱡᱷᱚᱛᱚ ᱞᱮ ᱥᱟᱵᱟᱫ ᱠᱚᱣᱟ᱾ ᱵᱟᱹᱞᱤᱜᱷᱟᱴ, ᱫᱷᱤᱨᱤ ᱠᱷᱟᱫᱟᱱ, ᱯᱩᱭᱥᱟᱹ ᱟᱨᱡᱟᱣ ᱯᱮ, ᱟᱹᱥᱩᱞᱚᱜ᱾ ᱟᱞᱮ ᱟᱞᱚ ᱯᱮ ᱢᱮᱱᱟ᱾ ᱟᱯᱮ ᱡᱩᱢᱤᱫ ᱛᱟᱦᱮᱱ ᱛᱟᱵᱚᱱ, ᱟᱯᱮ ᱯᱷᱳᱱ ᱠᱟᱛᱮ ᱠᱮᱴᱮᱡᱚᱜ ᱛᱟᱵᱚᱱ ᱯᱮ᱾ ᱚᱱᱟᱛᱮ ᱚᱱᱟ ᱫᱚ ᱨᱟᱡᱟ ᱠᱚ ᱢᱮᱛᱟᱜᱼᱟ᱾ ᱨᱟᱡᱟᱣᱟᱜ ᱠᱟᱹᱢᱤ ᱦᱩᱭᱱᱟ, ᱯᱨᱚᱡᱟ ᱠᱚ ᱠᱮᱴᱮᱡ ᱞᱮᱱᱟ, ᱩᱱᱤᱭᱟᱜ ᱨᱟᱡᱽᱱᱤᱛᱤ ᱫᱚ ᱛᱤᱥ ᱦᱚᱸ ᱵᱟᱭ ᱠᱷᱚᱛᱚᱢᱚᱜᱼᱟ᱾ ᱟᱨ ᱨᱟᱡᱟ ᱜᱮ ᱪᱟᱦᱮ ᱤᱧ ᱜᱤᱧ ᱦᱟᱭ ᱯᱷᱟᱭᱤᱧ ᱫᱟᱬᱟᱱᱟ, ᱤᱧ ᱜᱤᱧ ᱠᱤᱥᱟᱹᱬᱚᱜᱼᱟ, ᱛᱟᱦᱞᱮ ᱚᱱᱟ ᱨᱟᱡᱽᱡᱚ ᱫᱚ ᱚᱞᱯᱚ ᱫᱤᱱ ᱨᱮᱜᱮ ᱢᱩᱪᱟᱹᱫᱚᱜᱼᱟ᱾ ᱟᱫᱚ ᱨᱟᱡᱽᱱᱤᱛᱤᱭᱮᱫᱼᱟ ᱠᱚ, ᱚᱱᱟ ᱫᱚ ᱨᱟᱡᱽᱱᱤᱛᱤ ᱵᱟᱠᱚ ᱵᱟᱲᱟᱭᱟ᱾ ᱟᱫᱚ ᱥᱚᱝᱜᱚᱴᱷᱚᱱ ᱟᱨ ᱨᱟᱡᱽᱱᱤᱛᱤ ᱪᱮᱫ ᱞᱮᱠᱟ ᱠᱚᱨᱟᱣ ᱦᱩᱭᱩᱜᱼᱟ, ᱚᱱᱟ ᱦᱚᱸ ᱟᱵᱚ ᱪᱮᱫ ᱫᱚᱨᱠᱟᱨ, ᱵᱟᱵᱚᱱ ᱵᱟᱲᱟᱭᱟ᱾ ᱡᱷᱟᱸᱰᱟ ᱵᱚᱱ ᱥᱟᱵ ᱠᱮᱜᱼᱟ, ᱡᱤᱱᱫᱟᱵᱟᱫ ᱠᱮᱜᱼᱟ, ᱦᱟᱺᱰᱤ ᱯᱟᱹᱣᱨᱟᱹ ᱵᱚᱱ ᱧᱩ ᱠᱮᱜᱼᱟ, ᱪᱟᱵᱟ᱾ ᱯᱟᱣᱟᱨ ᱤᱫᱤ ᱠᱮᱜᱼᱟ, ᱥᱟᱥᱚᱱ ᱠᱮᱫ ᱵᱚᱱᱟ ᱠᱚ᱾ ᱫᱤᱱ ᱜᱮ ᱟᱵᱚ ᱫᱚ ᱦᱟᱭ ᱦᱟᱭ, ᱫᱤᱱ ᱜᱮ ᱦᱟᱭ ᱦᱟᱭ᱾ ᱛᱟᱨᱯᱚᱨᱮ ᱟᱹᱭᱤᱱ ᱵᱤᱥᱚᱭ ᱟᱵᱚ ᱵᱟᱵᱚᱱ ᱵᱟᱲᱟᱭ ᱫᱟᱲᱮᱭᱟᱜᱼᱟ᱾ ᱟᱹᱭᱤᱱ ᱪᱮᱫ, ᱪᱮᱫ ᱢᱮᱱᱟᱜ ᱛᱟᱵᱚᱱᱟ, ᱤᱧᱟᱹᱜ ᱫᱟᱲᱮ ᱪᱮᱫ, ᱚᱱᱟ ᱠᱚ ᱫᱮᱠᱷᱟ ᱮᱴᱨᱚᱥᱤᱴᱤ ᱛᱮ ᱪᱮᱫ ᱞᱮᱠᱟ ᱯᱩᱭᱥᱟᱹ ᱦᱚᱲ ᱞᱮ ᱧᱟᱢ ᱦᱚᱪᱚ ᱟᱠᱟᱫ ᱠᱚᱣᱟ᱾ ᱵᱩᱫᱽᱫᱷᱤ ᱫᱚᱨᱠᱟᱨ᱾ ᱚᱱᱟ ᱛᱮ ᱟᱯᱮᱭᱟᱜ ᱟᱹᱛᱩ ᱟᱯᱮ ᱜᱮᱯᱮ ᱫᱩᱜᱟ᱾ ᱚᱠᱟ ᱞᱮᱠᱟ ᱯᱮ ᱫᱩᱜᱟ, ᱚᱱᱟ ᱜᱮᱭᱟᱱ ᱟᱯᱮ ᱚᱨᱡᱚᱱ ᱫᱚᱨᱠᱟᱨ᱾ ᱚᱴᱳᱢᱮᱴᱤᱠ ᱯᱮ ᱫᱩᱜᱟ, ᱚᱠᱚᱭᱟᱜ ᱯᱚᱨᱟᱢᱚᱨᱥᱚ ᱵᱟᱝ᱾ ᱚᱱᱟ ᱡᱤᱱᱤᱥᱴᱟ ᱟᱞᱮ ᱞᱮ ᱪᱮᱫ ᱟᱠᱚ ᱠᱟᱱᱟ᱾ ᱠᱤ ᱩᱱ ᱡᱚᱠᱷᱚᱱ ᱟᱯᱮ ᱡᱷᱚᱛᱚ ᱦᱚᱲ ᱵᱩᱡᱷᱟᱹᱣ ᱯᱚᱨᱮ ᱨᱟᱡᱽᱱᱤᱛᱤᱭᱟᱯᱮ, ᱵᱟᱯᱮ ᱨᱟᱡᱽᱱᱤᱛᱤᱭᱟ, ᱚᱱᱟ ᱫᱚ ᱟᱯᱮ ᱯᱟᱵᱽᱞᱤᱠ ᱯᱮ ᱰᱤᱥᱟᱭᱤᱰᱟ᱾ ᱤᱧ ᱰᱤᱥᱟᱭᱤᱰ ᱵᱟᱞᱟ ᱦᱚᱸ ᱵᱟᱝ ᱠᱟᱹᱱᱟᱹᱧ᱾ ᱥᱮ ᱵᱟᱝ? ᱯᱟᱵᱽᱞᱤᱠ ᱵᱚᱱ ᱰᱤᱥᱟᱭᱤᱰᱟ ᱚᱱᱟ ᱫᱚ᱾ ᱟᱨ ᱚᱱᱟ ᱢᱚᱱᱳᱵᱷᱟᱵ ᱛᱮᱦᱮᱧ ᱵᱟᱹᱱᱩᱜ, ᱵᱤᱪᱟᱨ ᱫᱷᱟᱨᱟ ᱵᱟᱹᱱᱩᱜ ᱛᱟᱵᱚᱱ ᱛᱮ ᱛᱮᱦᱮᱧ ᱟᱵᱚ ᱵᱟᱵᱚᱱ ᱰᱮᱵᱷᱞᱚᱯᱮᱜᱼᱟ᱾ ᱚᱱᱟᱛᱮᱧ ᱢᱮᱱᱟ, ᱛᱮᱦᱮᱧ ᱡᱩᱫᱤ ᱡᱟᱹᱛᱠᱤ ᱵᱤ ᱢᱮᱱᱟᱜ ᱠᱚᱣᱟ, 2024 ᱤᱞᱮᱠᱥᱚᱱ ᱪᱟᱵᱟᱜ ᱢᱟ, 2024 ᱤᱞᱮᱠᱥᱚᱱ ᱛᱮᱫ ᱯᱟᱨᱚᱢ ᱟᱨ ᱠᱷᱟᱹᱞᱤ ᱢᱤᱫ ᱥᱮᱨᱢᱟ 1.5 ᱵᱚᱨᱥᱚ ᱪᱟᱞᱟᱜ ᱢᱟ᱾ ᱟᱵᱚ ᱟᱹᱫᱤᱵᱟᱹᱥᱤ ᱠᱷᱟᱹᱞᱤ ᱱᱟᱣᱟ ᱜᱟᱢᱪᱷᱟ ᱨᱮᱰᱤ ᱠᱟᱜ ᱯᱮ, ᱵᱟᱠᱥᱚ ᱨᱮ ᱠᱤᱨᱤᱧ ᱠᱟᱛᱮᱫ ᱵᱟᱭ ᱠᱟᱜ ᱯᱮ ᱢᱮᱫ ᱫᱟᱜ ᱡᱚᱜ ᱞᱟᱹᱜᱤᱫ, ᱚᱱᱟ ᱥᱚᱢᱚᱭ ᱥᱮᱴᱮᱨᱚᱜ ᱠᱟᱱᱟ᱾ ᱡᱩᱫᱤ ᱵᱟᱯᱮ ᱡᱩᱢᱤᱫᱚᱜᱼᱟ ᱟᱨ ᱵᱟᱯᱮ ᱪᱮᱫᱟ ᱡᱮ CAA ᱱᱤᱛᱚᱜ ᱟᱹᱜᱩ ᱠᱮᱜᱼᱟ, CAA᱾ Citizenship Amendment Act, ᱫᱚ ᱯᱮᱭᱟ ᱠᱚᱱᱴᱨᱤ ᱨᱮᱱ ᱦᱚᱲ ᱱᱚᱰᱮ ᱠᱚ ᱦᱤᱡᱩᱜᱼᱟ, ᱱᱚᱰᱮ ᱠᱚ ᱥᱛᱷᱟᱭᱤ ᱵᱟᱥᱤᱱᱫᱟ ᱫᱟᱲᱮᱭᱟᱜᱼᱟ᱾ ᱟᱵᱚᱣᱟᱜ ᱢᱮᱡᱚᱨᱤᱴᱤ ᱠᱚ ᱠᱚᱢᱟ᱾ ᱛᱟᱯᱚᱨᱮ NRC ᱟᱹᱜᱩᱭᱟᱭ, ᱛᱟᱯᱚᱨᱮ ᱥᱚᱝᱵᱤᱫᱷᱟᱱ ᱩᱪᱪᱷᱮᱫ ᱜᱚᱫ ᱠᱟᱜᱼᱟ, ᱢᱚᱱᱩ ᱥᱚᱝᱵᱤᱫᱷᱟᱱᱮ ᱞᱟᱹᱜᱩ ᱜᱚᱫ ᱠᱟᱜᱼᱟ᱾ ᱪᱮᱫ ᱠᱷᱟᱹᱛᱤᱨ BJP ᱢᱮᱱᱮᱫ ᱫᱚ ᱤᱧᱟᱹᱜ 400 ᱥᱤᱴ ᱫᱚᱨᱠᱟᱨ ᱟᱨ ᱤᱫᱤᱭᱟᱹᱧ? 400 ᱥᱤᱴ ᱮ ᱧᱟᱢ ᱠᱮᱫ ᱠᱷᱟᱱ ᱡᱚᱛᱚ ᱢᱚᱛᱚᱭ ᱧᱟᱢ ᱠᱮᱜᱼᱟ᱾ ᱵᱤᱨᱳᱫᱷᱤ ᱫᱚᱞ ᱟᱨ ᱡᱟᱦᱟᱸᱭ ᱢᱮᱱᱟ ᱛᱟᱦᱟ᱾ ᱦᱮᱸ? ᱡᱩᱫᱤ ᱱᱚᱰᱮ ᱫᱚᱝᱜᱟᱭᱟᱵᱤᱱ, ᱯᱩᱞᱤᱥ ᱮ ᱪᱷᱟᱹᱣᱱᱤ ᱜᱚᱫ ᱠᱟᱠᱚᱣᱟ᱾ ᱪᱮᱫ ᱵᱤᱱ ᱪᱤᱠᱟᱹᱭᱟ? ᱢᱤᱫ ᱫᱷᱟᱣ ᱞᱟᱜᱟᱣ ᱠᱮᱫ ᱠᱷᱟᱱ ᱟᱫᱚ ᱱᱚᱰᱮ ᱠᱳᱨᱴ ᱠᱚᱪᱟᱹᱨᱤ ᱠᱟᱛᱷᱟ ᱟᱯᱮᱭᱟᱜ ᱜᱮ ᱵᱟᱭ ᱥᱮᱱᱚᱜᱼᱟ᱾ ᱱᱚᱰᱮ ᱟᱠᱚ ᱡᱚ ᱟᱡᱮᱱᱰᱟ ᱠᱚ ᱵᱮᱱᱟᱣ ᱟᱠᱟᱫᱼᱟ ᱡᱮ ᱢᱚᱱᱩ ᱥᱚᱝᱵᱤᱫᱷᱟᱱ ᱨᱮ, ᱢᱚᱱᱩᱥᱢᱨᱩᱛᱤ ᱥᱚᱝᱵᱤᱫᱷᱟᱱ ᱛᱟᱠᱚ ᱡᱮ ᱠᱚ ᱵᱮᱱᱟᱣ ᱟᱠᱟᱫᱼᱟ, ᱚᱸᱰᱮ ᱵᱟᱵᱽᱲᱮ ᱛᱟᱦᱮᱱᱟᱭ ᱪᱮᱛᱟᱱ ᱨᱮ᱾ ᱵᱟᱵᱽᱲᱮ ᱪᱮᱛᱟᱱ ᱨᱮᱫᱚ ᱠᱳᱱᱳᱥᱤ ᱠᱮᱥ ᱵᱟᱭ ᱦᱩᱭᱩᱜᱼᱟ᱾ ᱛᱟᱯᱚᱨᱮ ᱢᱟᱨᱣᱟᱲᱤ ᱪᱮᱛᱟᱱ ᱨᱮ, ᱩᱱᱠᱩ ᱪᱮᱛᱟᱱ ᱨᱮ ᱵᱟᱯᱮ ᱠᱮᱥ ᱫᱟᱲᱮᱭᱟᱜᱼᱟ᱾ ᱱᱚᱝᱠᱟᱱ ᱱᱚᱝᱠᱟᱱ ᱱᱤᱭᱚᱢ ᱦᱤᱡᱩᱜ ᱠᱟᱱᱟ᱾ ᱟᱨ ᱱᱚᱰᱮ ᱡᱮᱛᱮ ᱥᱚᱢᱟᱡᱽ ᱢᱮᱱᱟᱜᱼᱟ, ᱱᱚᱰᱮ ᱟᱵᱚ ᱢᱟ ᱱᱚᱝᱠᱟ ᱨᱮ ᱦᱤᱱᱫᱩ ᱠᱚ ᱜᱚᱱᱚᱱᱟ ᱟᱠᱟᱫ ᱵᱚᱱᱟ ᱡᱚᱱᱚᱜᱚᱬᱚᱱᱟ ᱨᱮ᱾ ᱚᱠᱚᱭ ᱱᱩᱠᱩ ᱥᱚᱢᱟᱡᱽ ᱵᱷᱤᱛᱤᱨ ᱨᱮ ᱡᱩᱫᱤ ᱟᱠᱚ ᱱᱤᱡᱮ ᱛᱮᱠᱚ ᱠᱚᱨᱟᱣᱮᱫᱼᱟ, ᱵᱟᱵᱽᱲᱮ ᱵᱮᱛᱤᱛᱚ, ᱛᱚ ᱩᱱᱠᱩ ᱟᱨᱮᱥᱴ ᱠᱚᱯᱮ᱾ ᱱᱚᱝᱠᱟ ᱦᱤᱡᱩᱜᱼᱟ᱾ ᱡᱟᱦᱮᱨ ᱵᱚᱸᱜᱟ ᱦᱚᱸ ᱵᱟᱵᱚᱱ ᱫᱟᱲᱮᱭᱟᱜᱼᱟ, ᱵᱚᱸᱜᱟ ᱵᱩᱨᱩ ᱦᱚᱸ ᱵᱟᱵᱚᱱ ᱫᱟᱲᱮᱭᱟᱜᱼᱟ᱾ ᱟᱵᱚ ᱫᱚ ᱜᱩᱞᱟᱢᱤ ᱵᱚᱱ ᱛᱟᱦᱮᱱᱟ᱾ ᱚᱱᱟ ᱥᱤᱪᱩᱭᱮᱥᱚᱱ ᱦᱤᱡᱩᱜ ᱠᱟᱱᱟ᱾ ᱚᱱᱟ ᱞᱟᱹᱜᱤᱫ ᱱᱚᱰᱮ ᱡᱮ ᱨᱩᱝᱴᱟ ᱠᱚ ᱟᱹᱜᱩᱭᱮᱭᱟ, ᱱᱚᱰᱮ ᱱᱤᱛᱚᱜ ᱢᱚᱭᱩᱨᱵᱷᱚᱸᱡᱽ ᱨᱮ 12ᱴᱤ ᱠᱳᱢᱯᱟᱱᱤ ᱠᱚ ᱦᱤᱡᱩᱜ ᱠᱟᱱᱟ, ᱥᱮᱬᱟ ᱥᱮᱬᱟ ᱠᱚ, 12ᱴᱤ᱾ ᱪᱤᱱᱛᱟᱹ ᱨᱮᱱᱟᱜ ᱠᱟᱛᱷᱟ᱾ ᱛᱚᱵᱮ ᱟᱵᱚᱨᱮᱱ ᱦᱚᱲ, ᱢᱟᱱᱮ, ᱟᱵᱚ ᱮᱞᱟᱨᱴ ᱵᱟᱹᱱᱩᱜ ᱵᱚᱱᱟ, ᱥᱚᱪᱮᱛᱚᱱ ᱵᱟᱹᱱᱩᱜ ᱵᱚᱱᱟ, ᱪᱮᱸᱜᱷᱟ ᱵᱟᱹᱱᱩᱜ ᱵᱚᱱᱟ᱾ ᱪᱮᱸᱜᱷᱟ ᱵᱟᱹᱱᱩᱜ ᱵᱚᱱᱟ᱾ ᱮᱱᱦᱤᱞᱳᱜ ᱚᱱᱟ ᱤᱭᱟᱹᱨᱮ ᱚᱠᱚᱭ ᱦᱚᱸ ᱵᱟᱠᱚ ᱥᱩᱨ ᱞᱮᱱᱟ᱾ ᱟᱥᱮᱠᱟ ᱦᱚᱸ ᱵᱟᱝ, ᱢᱟᱹᱡᱷᱤ ᱯᱟᱨᱜᱟᱱᱟ ᱦᱚᱸ ᱵᱟᱝ, ᱥᱮᱸᱜᱮᱞ ᱦᱚᱸ ᱵᱟᱝᱟ, ᱪᱤᱞᱤ ᱦᱚᱸ ᱚᱸᱰᱮ ᱵᱟᱠᱚ ᱥᱩᱨ ᱞᱮᱱᱟ᱾ ᱨᱩᱝᱴᱟ ᱤᱭᱟᱹ ᱨᱮ᱾ ᱱᱩᱠᱩ ᱢᱟᱠᱚ ᱠᱚᱢ ᱪᱟᱵᱟᱭᱮᱱᱟ᱾ ᱩᱱᱠᱩ ᱨᱟᱭᱨᱚᱝᱯᱩᱨ ᱵᱞᱚᱠ ᱡᱟᱠᱟᱛ ᱨᱮᱱ ᱦᱚᱲ ᱠᱚ ᱟᱹᱜᱩ ᱟᱠᱟᱫ ᱠᱚᱣᱟ ᱜᱟᱹᱰᱤ ᱛᱮ᱾ ᱟᱨ ᱱᱩᱠᱩ ᱢᱟᱠᱚ ᱠᱚᱢ ᱪᱟᱵᱟᱭᱮᱱᱟ ᱯᱩᱨᱟᱹ᱾ ᱚᱱᱟ ᱠᱚᱢ ᱨᱮ ᱪᱮᱫ ᱞᱮᱠᱟ ᱯᱮ ᱠᱟᱹᱢᱤᱭᱟ, ᱪᱮᱫ ᱞᱮᱠᱟ ᱵᱩᱫᱷᱤ ᱞᱟᱜᱟᱣ ᱠᱟᱛᱮ ᱠᱚᱢ ᱨᱮ ᱠᱟᱹᱢᱤ ᱞᱮᱠᱷᱟᱱ ᱟᱯᱮ ᱯᱮ ᱨᱤᱞᱤᱯ ᱯᱮ ᱧᱟᱢᱟ, ᱚᱱᱟ ᱵᱩᱫᱷᱤ ᱠᱷᱮᱲᱟᱣ ᱦᱩᱭᱩᱜᱼᱟ᱾ ᱱᱩᱠᱩ ᱠᱚᱢ ᱦᱚᱲ ᱨᱮᱜᱮ ᱮᱱᱦᱤᱞᱳᱜ ᱟᱠᱚ ᱠᱚ ᱫᱟᱲᱮᱭᱮᱱᱟ᱾ ᱟᱹᱞᱤᱧ ᱜᱮ ᱯᱤᱴᱤᱥᱚᱱᱟᱨ, ᱟᱹᱞᱤᱧ ᱜᱮᱞᱤᱧ ᱠᱮᱥ ᱞᱮᱫ ᱛᱟᱦᱮᱸᱫ᱾ ᱱᱩᱠᱩ ᱵᱟᱹᱵᱩ ᱠᱚ ᱢᱮᱱᱟᱜ ᱠᱚᱣᱟ, ᱠᱚ ᱞᱟᱹᱭ ᱫᱟᱲᱮᱭᱟᱜᱼᱟ, ᱡᱚᱛᱚ ᱢᱟᱨᱮ ᱜᱤᱫᱽᱨᱟᱹ ᱡᱚᱛᱚ᱾ ᱟᱞᱮ ᱫᱚ ᱱᱚᱝᱠᱟ ᱠᱮᱥ ᱞᱮ ᱞᱟᱹᱲᱦᱟᱹᱭᱟ, ᱢᱟᱱᱮ ᱟᱫᱚᱞᱮ ᱪᱟᱸᱫᱟ ᱞᱮ ᱪᱷᱩᱴᱟᱹᱣ ᱮᱱᱟ᱾ ᱟᱵᱚᱣᱟᱜ ᱪᱟᱸᱫᱟ ᱛᱮ ᱟᱯᱮ ᱴᱚᱞ ᱨᱮᱯᱮ ᱚᱥᱩᱵᱤᱫᱷᱟ ᱟᱠᱟᱱᱟ, ᱡᱚᱛᱚ ᱦᱚᱲ ᱛᱮᱞᱮ ᱜᱚᱲᱚ ᱟᱯᱮᱭᱟ᱾ ᱟᱨ ᱚᱱᱟ ᱜᱟᱶᱛᱟ ᱵᱟᱵᱚᱱ ᱟᱹᱜᱩᱭ ᱵᱷᱳᱨ, ᱟᱨ ᱵᱟᱵᱚᱱ ᱫᱟᱲᱮᱭᱟᱜᱼᱟ᱾ ᱠᱚᱭᱚᱜ ᱜᱚᱫ ᱠᱟᱠᱚᱣᱟ ᱵᱚᱱ, ᱱᱩᱠᱩ ᱦᱟᱱᱠᱩ ᱦᱟᱸᱰᱮᱱ ᱠᱚ, ᱱᱩᱠᱩ ᱱᱟᱠᱩ, ᱭᱟ, ᱵᱟᱝᱟ᱾ ᱡᱩᱫᱤ ᱢᱟᱱᱮ ᱠᱚᱢᱤᱴᱤ ᱠᱷᱚᱱ ᱞᱤᱰᱟᱨ ᱯᱚᱨᱥᱚᱱ ᱦᱚᱸᱠᱚ ᱪᱟᱞᱟᱜᱼᱟ, ᱟᱠᱚᱣᱟᱜ ᱥᱟᱦᱚᱥ ᱟᱨᱦᱚᱸ ᱰᱷᱮᱨᱚᱜᱼᱟ, ᱵᱩᱫᱷᱤ ᱛᱟᱠᱚ ᱧᱟᱢᱟ᱾ ᱢᱟᱨᱟᱝ ᱩᱱᱟᱹᱝ ᱜᱟᱶᱛᱟ ᱵᱟᱭ ᱛᱟᱦᱮᱸ ᱠᱟᱱᱟ᱾ 2013 ᱠᱷᱚᱱ ᱡᱮᱛᱮ ᱵᱮᱲᱟ ᱞᱤᱧ ᱥᱴᱟᱨᱴ ᱠᱮᱜᱼᱟ, ᱠᱷᱟᱹᱞᱤ ᱤᱭᱟᱹ ᱞᱮᱠᱟ ᱜᱟᱶᱛᱟ ᱠᱚ ᱵᱮᱨᱮᱫ ᱮᱱᱟ᱾ ᱡᱟᱦᱟᱸ ᱜᱮ᱾ ᱡᱟᱦᱟᱸ ᱜᱮ᱾ ᱟᱹᱰᱤ ᱜᱟᱱ ᱞᱮ ᱤᱭᱟᱹ ᱠᱮᱫ ᱠᱚᱣᱟ, ᱢᱟᱱᱮ ᱟᱞᱮ ᱫᱚ ᱴᱮᱠᱱᱤᱠ ᱛᱮᱞᱮ ᱨᱮᱡ ᱠᱚᱣᱟ᱾ ᱟᱨᱦᱚᱸ ᱱᱚᱰᱮ ᱢᱟ, ᱚᱱᱟ ᱢᱟ ᱨᱩᱝᱴᱟ ᱠᱟᱛᱷᱟ᱾ ᱟᱨᱦᱚᱸ ᱱᱤᱭᱩᱡᱽ ᱠᱚ ᱚᱱᱟ ᱤᱭᱟᱹ, ᱵᱟᱝ ᱥᱮ? ᱦᱮᱸ᱾ ᱚᱠᱟᱭᱮᱱᱟ ᱤᱭᱟᱹ? ᱡᱮᱛᱮ ᱥᱚᱝᱜᱚᱴᱷᱚᱱ ᱨᱮ ᱟᱨ ᱢᱤᱫᱴᱟᱝ ᱜᱟᱞᱚᱪ ᱵᱚᱱ ᱫᱚᱦᱚᱭᱟ᱾ ᱟᱞᱮ ᱢᱟ ᱫᱤᱱ ᱥᱟᱨᱟ ᱡᱷᱟᱢᱮᱞᱟ ᱨᱮᱜᱮ ᱞᱮ ᱪᱷᱟᱸᱫᱟᱜ ᱠᱟᱱᱟ᱾ ᱚᱱᱟ ᱵᱟᱠᱷᱨᱟ ᱴᱟᱭᱤᱢ ᱜᱮ᱾ ᱛᱮᱦᱮᱧ ᱦᱟᱸᱰᱮ ᱛᱟᱯᱟᱢ ᱠᱟᱱ, ᱦᱟᱸᱰᱮ ᱨᱮᱡ, ᱦᱟᱸᱰᱮ ᱤᱭᱟᱹ, ᱚᱱᱟ ᱨᱮᱜᱮ ᱟᱞᱮ ᱢᱟ ᱫᱤᱱ ᱢᱟᱞᱮ᱾ ᱚᱱᱟᱛᱮ ᱩᱱᱠᱩ ᱥᱮᱸᱜᱮᱞ ᱵᱟᱞᱟ ᱦᱚᱸᱠᱚ ᱦᱮᱡ ᱞᱮᱱᱟ᱾ ᱦᱚᱸ, ᱥᱮᱸᱜᱮᱞ ᱦᱚᱸ ᱦᱮᱡ ᱟᱠᱟᱱᱟ, ᱡᱷᱚᱛᱚ ᱠᱚᱢᱤᱴᱤ ᱠᱚ ᱦᱮᱡ ᱟᱠᱟᱱᱟ᱾ ᱢᱮᱛᱟᱭ ᱠᱟᱹᱱᱟᱹᱧ, ᱟᱯᱮ ᱥᱟᱞᱠᱷᱟᱱ ᱢᱩᱨᱢᱩᱭ ᱫᱩᱲᱩᱵ ᱠᱷᱟᱱ ᱴᱷᱤᱠ ᱠᱟᱛᱷᱟ, ᱟᱯᱮ ᱥᱟᱞᱟᱜ ᱫᱩᱲᱩᱵ ᱢᱟ᱾ ᱥᱟᱞᱠᱷᱟᱱ ᱢᱩᱨᱢᱩ ᱫᱩᱲᱩᱵ ᱢᱟ᱾ ᱢᱟᱹᱡᱷᱤ ᱯᱟᱨᱜᱟᱱᱟ ᱨᱤᱱᱤᱡ ᱚᱠᱚᱭ ᱞᱤᱰᱟᱨ, ᱩᱱᱤ ᱫᱩᱲᱩᱵ ᱢᱟ᱾ ᱪᱮᱫᱟᱜ ᱟᱯᱮ ᱢᱤᱫ ᱯᱨᱚᱠᱟᱨ ᱯᱮ ᱠᱟᱛᱷᱟᱭᱟ, ᱦᱟᱱᱛᱮ ᱢᱤᱫ ᱯᱨᱚᱠᱟᱨ ᱯᱮ ᱠᱟᱛᱷᱟᱭᱟ? ᱨᱮᱞᱤ ᱠᱚᱨᱮ ᱦᱚᱸ ᱤᱧ ᱨᱮᱱ ᱠᱚᱲᱟ ᱠᱚ ᱜᱚᱲᱚ ᱟᱠᱟᱫ ᱠᱚᱣᱟ᱾ ᱚᱠᱚᱭ ᱟᱹᱫᱤᱵᱟᱹᱥᱤ ᱨᱮᱞᱤᱭᱮᱫᱼᱟ ᱢᱟᱱᱮ ᱫᱩ ᱜᱚᱲᱚ ᱟᱠᱚ ᱛᱟᱵᱚᱱ᱾ ᱥᱮ ᱵᱟᱝ? ᱚᱱᱟᱛᱮ ᱚᱠᱚᱭ ᱦᱚᱸ ᱱᱚᱰᱮ ᱫᱚ ᱵᱤᱨᱳᱫᱷ ᱵᱟᱝ, ᱠᱤ ᱩᱱᱠᱩ ᱮᱠ ᱟᱵᱚᱭᱤᱡ ᱩᱱᱤ ᱦᱚᱸᱭ ᱪᱷᱩᱴᱟᱹᱣ ᱟᱠᱟᱱ ᱜᱮᱭᱟ, ᱠᱤ ᱢᱟᱹᱡᱷᱤ ᱯᱟᱨᱜᱟᱱᱟ ᱩᱱᱠᱩ ᱦᱚᱸᱠᱚ ᱪᱷᱩᱴᱟᱹᱣ ᱟᱠᱟᱱ, ᱟᱥᱮᱠᱟ ᱦᱚᱸᱭ ᱪᱷᱩᱴᱟᱹᱣ ᱟᱠᱟᱱ ᱜᱮᱭᱟ᱾ ᱩᱱᱠᱩ ᱞᱤᱰᱟᱨ ᱯᱟᱨᱥᱚᱱ ᱡᱚᱵ ᱛᱚᱠ ᱵᱚᱱ ᱫᱩᱲᱩᱵᱼᱟ, ᱛᱚᱵᱮ ᱮᱱᱟ ᱟᱵᱚᱣᱟᱜ ᱫᱤᱥᱚᱢ ᱟᱵᱚ ᱵᱚᱱ ᱡᱩᱢᱤᱫᱚᱜᱼᱟ, ᱵᱟᱝᱠᱷᱟᱱ ᱵᱟᱵᱚᱱ ᱡᱩᱢᱤᱫ ᱫᱟᱲᱮᱭᱟᱜᱼᱟ᱾ ᱴᱷᱤᱠ᱾